ᱚᱱᱚᱬᱦᱮ ᱨᱮᱭᱟᱜ ᱧᱩᱛᱩᱢ ᱫᱚ ᱟᱞᱚᱢ ᱮᱛᱚᱢ᱾ ᱚᱱᱚᱞᱤᱭᱟᱹ ᱡᱳᱛᱤᱞᱟᱞ ᱦᱟᱸᱥᱫᱟ᱾ ᱟᱢ ᱫᱚ ᱚᱱᱚᱞᱤᱭᱟᱹ, ᱟᱢ ᱫᱚ ᱚᱞ ᱢᱮ, ᱩᱱᱠᱩᱣᱟᱜ ᱱᱟᱜᱟᱢ ᱫᱚ ᱟᱞᱚᱢ ᱮᱛᱚᱢ᱾ ᱩᱱᱠᱩ ᱢᱟ ᱵᱟᱝ ᱠᱚ ᱠᱷᱚᱡᱚᱜ ᱜᱩᱨ ᱜᱚᱛᱚᱢ, ᱡᱟᱦᱟᱸᱭᱟᱜ ᱮᱱᱮᱢ ᱜᱮ ᱩᱢᱩᱞ ᱪᱟᱛᱚᱢ, ᱡᱚᱜᱟᱣ ᱡᱚᱛᱚᱱ ᱡᱤᱭᱚᱱ ᱯᱚᱴᱚᱢ᱾ ᱫᱷᱟᱹᱨᱛᱤ ᱨᱮ ᱡᱩᱜᱽ ᱡᱩᱜᱽ ᱪᱮᱫᱟᱜ ᱞᱮᱵᱮᱫ ᱞᱚᱴᱚᱢ? ᱟᱢ ᱫᱚ ᱫᱚᱨᱚᱫᱤᱭᱟᱹ, ᱟᱢ ᱫᱚ ᱢᱮᱱ ᱢᱮ, ᱩᱱᱠᱩ ᱢᱟ ᱥᱤᱛᱩᱝ ᱡᱟᱹᱯᱩᱫ, ᱨᱟᱵᱟᱝ ᱟᱠᱟᱞ ᱥᱟᱠᱟᱞ, ᱠᱚᱞ ᱠᱟᱨᱠᱷᱟᱱᱟ ᱨᱮ ᱟᱨ ᱱᱟᱢᱟᱞ ᱡᱷᱟᱢᱟᱞ, ᱟᱺᱜᱤᱵᱷᱟᱨ ᱠᱚ ᱵᱷᱚᱨᱭᱟᱹᱣ ᱟᱠᱟᱫ ᱛᱤᱱᱟᱹᱜ ᱦᱟᱢᱟᱞ᱾ ᱜᱤᱫᱟᱹᱨ ᱯᱤᱫᱟᱹᱨ, ᱟᱭᱳ ᱵᱟᱵᱟ, ᱴᱤᱭᱚᱞ ᱴᱟᱯᱟᱞ, ᱩᱱᱠᱩ ᱵᱤᱫᱟᱹᱞ ᱫᱚ ᱩᱠᱩᱨ ᱛᱚᱵᱮ ᱮᱯᱮᱢ ᱪᱟᱯᱟᱞ? ᱟᱢ ᱫᱚ ᱥᱩᱥᱟᱹᱨᱤᱭᱟᱹ, ᱠᱩᱠᱞᱤ ᱫᱚᱦᱚᱭ ᱢᱮ᱾ ᱵᱟᱹᱱᱩᱜ ᱛᱟᱠᱚᱣᱟ ᱦᱤᱥᱠᱟᱹ ᱦᱩᱞᱩᱝ, ᱵᱟᱹᱱᱩᱜ ᱨᱤᱠᱟᱹᱣ ᱡᱟᱦᱟᱱ ᱦᱟᱢᱮᱴ ᱡᱩᱞᱩᱝ᱾ ᱫᱤᱱ ᱫᱤᱱ ᱛᱮ ᱪᱮᱫᱟᱜ ᱠᱟᱞᱟᱝ ᱰᱚᱞᱟᱝ, ᱵᱟᱹᱱᱩᱜ ᱛᱟᱠᱚ ᱛᱮ ᱦᱚᱠ ᱠᱟᱹᱴᱤᱡ ᱪᱟᱞᱟᱝ? ᱯᱩᱥ ᱵᱚᱸᱜᱟ ᱢᱤᱫ ᱫᱤᱱ ᱥᱮᱛᱟᱜ ᱨᱮ ᱦᱩᱞᱩᱭ ᱦᱚᱭ ᱛᱮ ᱫᱷᱟᱹᱨᱛᱤ ᱥᱟᱱᱟᱢ ᱛᱷᱟᱨ ᱛᱷᱟᱨᱟᱜ ᱠᱟᱱᱟ᱾ ᱩᱱᱤ ᱫᱚᱭ ᱪᱟᱞᱟᱜ ᱠᱟᱱᱟ, ᱛᱤ ᱨᱮ ᱫᱟᱛᱨᱚᱢ᱾ ᱦᱚᱲᱢᱚ ᱨᱮ ᱚᱲᱮᱡ ᱜᱮᱧᱡᱤ, ᱵᱷᱟᱜᱽᱣᱟ ᱰᱮᱸᱜᱟ, ᱞᱮᱸᱜᱟ ᱛᱤ ᱨᱮ ᱞᱟᱸᱫᱟ ᱞᱟᱸᱫᱟ ᱛᱮᱭ ᱢᱮᱱ ᱠᱮᱫᱟ, "ᱟᱹᱰᱤ ᱨᱟᱵᱟᱝ ᱠᱟᱱᱟ ᱦᱳ, ᱟᱹᱰᱤ ᱨᱟᱵᱟᱝ ᱠᱟᱱᱟ ᱦᱳ᱾" ᱵᱟᱹᱱᱩᱜᱼᱟ ᱞᱩᱜᱽᱲᱤᱡ, ᱵᱟᱹᱱᱩᱜᱼᱟ ᱪᱟᱫᱚᱨ, ᱵᱟᱝ ᱟᱥᱚᱜᱼᱟ ᱧᱟᱢᱟᱹᱧ ᱠᱚᱫᱚᱨ᱾ ᱪᱮᱫ ᱦᱚᱸ ᱵᱟᱝ, ᱢᱤᱫᱴᱟᱝ ᱪᱷᱩᱛᱟᱹᱣ᱾ ᱟᱹᱰᱤ ᱨᱟᱵᱟᱝ ᱠᱟᱱᱟ ᱦᱳ, ᱟᱹᱰᱤ ᱨᱟᱵᱟᱝ ᱠᱟᱱᱟ ᱦᱳ᱾ ᱯᱩᱥ ᱵᱚᱸᱜᱟ ᱦᱩᱞᱩᱭ ᱦᱚᱭ ᱛᱮ ᱫᱷᱟᱹᱨᱛᱤ ᱥᱟᱱᱟᱢ ᱛᱷᱟᱨ ᱛᱷᱟᱨᱟᱜ᱾ ᱥᱤᱨᱩᱵ ᱥᱤᱨᱩᱵ ᱩᱠᱩᱨ ᱪᱚ ᱥᱚᱨᱚᱢ ᱞᱩᱴᱤ ᱜᱮ ᱤᱧᱟᱜ ᱛᱷᱟᱨ ᱛᱷᱟᱨᱟᱜ᱾ ᱦᱟᱱᱠᱩᱣᱟᱜ ᱢᱟ ᱥᱩᱴ ᱠᱳᱴ ᱛᱤᱱᱟᱹᱜ ᱞᱚᱞᱚ ᱡᱟᱢᱟ, ᱤᱧᱟᱜ ᱢᱟ ᱪᱮᱫ ᱦᱚᱸ ᱵᱟᱹᱱᱩᱜ, ᱚᱠᱟ ᱨᱮ ᱠᱚ ᱧᱟᱢᱟ? ᱤᱧ ᱢᱟ ᱢᱤᱱᱟᱹᱧ ᱥᱮᱛᱟᱜ ᱟᱹᱭᱩᱵ ᱮᱠᱟᱞ ᱠᱟᱹᱢᱤ ᱵᱷᱮᱫ ᱨᱮ, ᱩᱱᱠᱩ ᱫᱚ ᱪᱮᱫ ᱠᱚ ᱠᱟᱹᱢᱤᱭᱟ ᱦᱳ? ᱤᱢᱟᱹᱧᱟᱠᱚ ᱢᱤᱫᱴᱟᱝ ᱟᱝᱨᱚᱵ? ᱞᱟᱹᱭ ᱢᱮᱥᱮ, ᱤᱢᱟᱹᱧᱟᱠᱚ? ᱟᱫᱚ ᱵᱟᱝ ᱦᱳ, ᱵᱮᱨᱟᱭᱮᱱᱟᱭ ᱦᱟᱹᱱᱤ, ᱤᱧ ᱵᱮᱜᱚᱨ ᱢᱮᱱᱟᱭᱟ ᱚᱠᱚᱭ? ᱚ-ᱚᱨ ᱛᱤᱱᱤᱡ ᱜᱷᱟᱹᱱᱤ, ᱛᱚᱵᱮ ᱟᱹᱰᱤ ᱨᱟᱵᱟᱝ ᱠᱟᱱᱟ ᱦᱳ᱾ ᱱᱚᱝᱠᱟ ᱢᱮᱱ ᱠᱟᱛᱮ ᱩᱱᱤ ᱫᱚᱭ ᱪᱟᱞᱟᱣ ᱮᱱᱟ᱾ ᱤᱧ ᱩᱱᱤ ᱥᱮᱫ ᱠᱚᱭᱚᱜ ᱨᱮᱜᱮ ᱢᱤᱱᱟᱹᱧᱟ᱾ ᱩᱱᱤ ᱫᱚ ᱜᱳᱞ ᱜᱳᱞ ᱛᱮᱭ ᱪᱟᱞᱟᱣ ᱮᱱᱟ᱾ ᱤᱧ ᱠᱚᱭᱚᱜ ᱨᱮᱜᱮᱧ ᱛᱟᱦᱮᱸᱭᱮᱱᱟ᱾ ᱩᱱᱤ ᱦᱟᱸᱜ ᱮ ᱨᱩᱣᱟᱹᱲᱟ᱾ ᱟᱢ ᱫᱚᱢ ᱞᱟᱹᱲᱦᱟᱹᱭᱟ, ᱟᱢ ᱫᱚ ᱦᱚᱦᱚ ᱟᱠᱚ ᱢᱮ᱾ ᱮᱦᱳ, ᱟᱢ ᱢᱟ ᱥᱟᱸᱜᱮ ᱵᱚᱭᱦᱟ, ᱟᱫᱚ ᱵᱟᱵᱚᱱ ᱛᱟᱦᱮᱱᱟ ᱴᱚᱭᱦᱟ᱾ ᱥᱟᱶᱦᱮᱫ ᱞᱟᱠᱪᱟᱨ ᱟᱹᱰᱤ ᱞᱤᱪᱟᱹᱲ, ᱥᱟᱶᱛᱟ ᱟᱹᱨᱤ ᱠᱚ ᱫᱮᱵᱚᱱ ᱪᱤᱠᱟᱹᱲ᱾ ᱩᱨᱩᱢ ᱠᱚᱢᱟ ᱟᱵᱚᱱ ᱵᱟᱹᱭᱨᱤ, ᱞᱮᱵᱫᱟ ᱜᱤᱰᱤ ᱢᱟ ᱟᱸᱡᱽᱨᱟ ᱡᱟᱹᱲᱤ᱾ ᱛᱚᱯᱟᱜ ᱢᱟ ᱥᱤᱠᱲᱤ ᱠᱷᱤᱸᱰᱤ ᱠᱷᱩᱸᱰᱤ, ᱫᱷᱟᱣ ᱫᱷᱟᱣ ᱡᱩᱞᱩᱜ ᱢᱟ ᱫᱮᱵᱚᱱ ᱡᱩᱸᱰᱤ᱾ ᱛᱮᱭᱟᱨ ᱢᱟᱵᱚᱱ ᱡᱩᱜᱩᱫ ᱫᱟᱲᱮ, ᱫᱩᱞ ᱫᱩᱞᱟᱹᱣ ᱢᱟ ᱴᱟᱢᱟᱠ ᱥᱟᱰᱮ᱾ ᱟᱢ ᱫᱚ ᱚᱱᱚᱞᱤᱭᱟᱹ, ᱟᱢ ᱫᱚ ᱚᱞ ᱢᱮ, ᱩᱱᱠᱩᱣᱟᱜ ᱱᱟᱜᱟᱢ ᱫᱚ ᱟᱞᱚᱢ ᱮᱛᱚᱢ᱾